ᱵᱤᱞᱟᱥᱤᱱᱤ ᱴᱩᱰᱩ ᱠᱚ ᱠᱮᱥ ᱠᱟᱣᱫᱮ, ᱱᱤᱭᱟᱹ ᱫᱚ ᱯᱷᱞᱚᱯ ᱜᱮᱭᱟ᱾ ᱪᱮᱫ ᱞᱮᱠᱟᱛᱮ ᱯᱷᱞᱚᱯᱟ, ᱪᱮᱫ ᱞᱮᱠᱟᱛᱮ ᱵᱟᱝ ᱯᱷᱞᱚᱯᱟ, ᱱᱤᱭᱟᱹ ᱯᱩᱨᱟᱹ ᱵᱷᱤᱰᱤᱭᱳ ᱯᱮ ᱧᱮᱞᱟ, ᱛᱚᱵᱮ ᱟᱱᱟ ᱯᱮ ᱵᱩᱡᱷᱟᱹᱣᱟ᱾ ᱤᱧᱟᱹᱜ ᱧᱩᱛᱩᱢ ᱠᱟᱱᱟ ᱵᱟᱵᱞᱩ ᱴᱩᱰᱩ, ᱟᱯᱮ ᱯᱮ ᱧᱮᱞ ᱮᱫᱟ ANH news ᱫᱮᱦᱟᱛ᱾ ᱤᱧ ᱫᱚ ᱡᱚᱵ ᱜᱮ ᱵᱷᱤᱰᱤᱭᱳᱧ ᱵᱮᱱᱟᱣ ᱮᱫᱟ, ᱤᱧ ᱫᱚ ᱯᱷᱟᱞᱛᱩ ᱵᱷᱤᱰᱤᱭᱳ ᱫᱚ ᱵᱟᱹᱧ ᱵᱮᱱᱟᱣ ᱮᱫᱟ᱾ ᱤᱧ ᱫᱚ ᱥᱟᱹᱵᱩᱛ ᱠᱚᱨ ᱞᱮᱠᱟᱨ ᱤᱧ ᱦᱤᱡᱩᱜ ᱠᱟᱱᱟ, ᱛᱚᱵᱮ ᱟᱹᱱᱤᱡ ᱵᱷᱤᱰᱤᱭᱳᱧ ᱵᱮᱱᱟᱣ ᱮᱫᱟ᱾ ᱪᱮᱫ ᱠᱟᱛᱮ ᱯᱷᱞᱚᱯᱟ? ᱞᱟᱦᱟᱛᱮ ᱡᱚ ᱵᱤᱞᱟᱥᱤᱱᱤ ᱴᱩᱰᱩ, ᱱᱩᱭ ᱫᱚ ᱵᱚᱞᱮ ᱫᱷᱚᱨᱚᱢ ᱵᱤᱨᱳᱫᱷᱤ ᱠᱟᱱᱟᱭ, ᱤᱥᱟᱹᱭ ᱫᱷᱚᱨᱚᱢ ᱵᱤᱨᱳᱫᱷᱤ ᱠᱟᱱᱟᱭ ᱟᱨ ᱫᱷᱚᱨᱚᱢ ᱵᱤᱨᱳᱫᱷᱤ ᱠᱟᱱᱟᱭ, ᱚᱱᱟᱛᱮ ᱠᱚ ᱠᱮᱥ ᱠᱟᱣᱫᱮᱭᱟ᱾ ᱠᱮᱥ ᱠᱟᱣᱫᱮᱭᱟ ᱠᱚ ᱪᱮᱫ ᱞᱮᱠᱟᱛᱮ, ᱯᱩᱨᱟᱹ ᱟᱸᱡᱚᱢ ᱯᱮ᱾ ᱱᱤᱭᱟᱹ ᱠᱮᱥ ᱠᱟᱣᱫᱮᱭᱟ, ᱰᱮᱴ ᱫᱚ ᱠᱟᱱᱟ 13/6/25 ᱦᱤᱞᱳᱜ ᱨᱮᱱᱟᱜ ᱠᱟᱱᱟ᱾ ᱧᱮᱞ ᱯᱮ, ᱟᱨ ᱡᱚ ᱵᱤᱞᱟᱥᱤᱱᱤ ᱴᱩᱰᱩ ᱴᱷᱮᱡ ᱪᱟᱞᱟᱜ ᱠᱟᱱᱟ ᱱᱤᱭᱟᱹ ᱱᱳᱴᱤᱥ, ᱟᱯᱮ ᱧᱮᱞ ᱯᱮ ᱪᱮᱛᱟᱱ ᱨᱮ ᱢᱮᱱᱟᱜᱼᱟ, ᱱᱳᱴᱤᱥ ᱪᱟᱞᱟᱜ ᱠᱟᱱᱟ ᱩᱱ ᱦᱤᱞᱳᱜ ᱜᱮ, ᱛᱮᱦᱮᱧ 13/6/25 ᱦᱤᱞᱳᱜ ᱜᱮ ᱩᱱᱤ ᱦᱳᱣᱟᱴᱥᱟᱯ ᱨᱮᱠᱚ ᱠᱚᱞ ᱟᱭ ᱠᱟᱱᱟ, ᱦᱳᱣᱟᱴᱥᱟᱯ ᱨᱮ᱾ ᱢᱟ ᱵᱩᱡᱷᱟᱹᱣ ᱯᱮ, ᱟᱜᱟᱨ ᱱᱳᱴᱤᱥ ᱠᱚᱞ ᱠᱷᱟᱱ ᱵᱟᱝ ᱫᱚ ᱰᱟᱠ ᱫᱣᱟᱨᱟ ᱪᱟᱞᱟᱜ ᱠᱟᱱᱟ, ᱵᱟᱝᱠᱷᱟᱱ ᱠᱳᱭ ᱡᱟᱱᱠᱟᱨᱤ ᱚᱱᱠᱟ ᱢᱮᱱᱟᱜ ᱠᱚᱣᱟ, ᱚᱱᱠᱟᱱ ᱦᱚᱲ ᱠᱚ ᱤᱫᱤᱭᱮᱫᱟ᱾ ᱱᱤᱭᱟᱹ ᱡᱳᱜ ᱠᱚᱞ ᱠᱟᱱ ᱪᱮᱫ ᱠᱟᱛᱮ ᱯᱷᱞᱚᱯ ᱜᱮᱭᱟ᱾ ᱧᱮᱞ ᱢᱮ, 13 ᱛᱟᱹᱨᱤᱠᱷ ᱠᱚ ᱱᱳᱴᱤᱥ ᱠᱚ ᱚᱞ ᱮᱫᱟ, ᱟᱨ ᱩᱱ ᱦᱤᱞᱳᱜ ᱜᱮ ᱩᱱᱤ ᱴᱷᱮᱱ ᱪᱟᱞᱟᱜ ᱠᱟᱱᱟ ᱦᱳᱣᱟᱴᱥᱟᱯ ᱫᱣᱟᱨᱟ, ᱟᱨ ᱠᱚ ᱢᱮᱛᱟᱭ ᱠᱟᱱᱟ, "ᱟᱢ 15 ᱛᱟᱹᱨᱤᱠᱷ ᱨᱮ ᱥᱮᱴᱮᱨᱚᱜ ᱢᱮ ᱱᱤᱭᱟᱹ ᱦᱚᱨᱤᱱᱯᱩᱨ ᱛᱷᱟᱱᱟ ᱨᱮ᱾" ᱪᱮᱫ ᱞᱮᱠᱟᱭ ᱥᱮᱴᱮᱨᱚᱜᱼᱟ ᱡᱤ? ᱞᱟᱦᱟ ᱨᱮ ᱱᱩᱠᱩ ᱢᱟ ᱠᱟᱹᱱᱩᱱ ᱜᱮ ᱵᱟᱠᱚ ᱵᱟᱲᱟᱭᱟ, ᱱᱩᱠᱩ ᱡᱮ ᱠᱚ ᱠᱮᱥᱮᱫ ᱠᱟᱱ, ᱱᱩᱠᱩ ᱠᱟᱹᱱᱩᱱ ᱜᱮ ᱵᱟᱠᱚ ᱵᱟᱲᱟᱭᱟ, ᱪᱮᱫ ᱞᱮᱠᱟ ᱯᱨᱚᱠᱨᱤᱭᱟ ᱛᱮᱠᱚ ᱠᱮᱥ ᱮᱫᱟ᱾ ᱤᱧ ᱣᱮᱵᱥᱟᱭᱤᱴ ᱤᱧ ᱪᱟᱞᱟᱣ, ᱜᱩᱜᱚᱞ ᱤᱧ ᱥᱟᱨᱪ ᱠᱮᱫᱟ, ᱡᱮ ᱵᱚᱞᱮ ᱥᱚᱨᱠᱟᱨᱤ ᱡᱮ ᱱᱳᱴᱤᱥ ᱛᱤᱱ ᱡᱚᱠᱷᱚᱡ ᱪᱟᱞᱟᱜ ᱠᱟᱱᱟ, ᱛᱤᱱᱟᱹᱜ ᱫᱤᱱ ᱵᱟᱫ ᱪᱟᱞᱟᱜ ᱠᱟᱱᱟ, ᱚᱱᱟ ᱨᱮ ᱥᱟᱯᱷᱟ ᱥᱟᱯᱷᱟ ᱚᱞ ᱟᱠᱟᱱᱟ᱾ ᱟᱯᱮ ᱧᱮᱞ ᱯᱮ ᱪᱮᱛᱟᱱ ᱨᱮ ᱚᱞ ᱦᱮᱱᱟᱜ, ᱥᱠᱨᱤᱱ ᱧᱮᱞ ᱯᱮ, ᱚᱱᱟ ᱨᱮ ᱯᱩᱨᱟᱹ ᱚᱞ ᱟᱠᱟᱱᱟ ᱡᱮ ᱵᱚᱞᱮ 15 ᱫᱤᱱ ᱟᱱᱫᱟᱨ ᱨᱮ ᱭᱟ 1 ᱢᱟᱹᱦᱱᱟᱹ ᱟᱱᱫᱟᱨ ᱨᱮ ᱱᱳᱴᱤᱥ ᱪᱟᱞᱟᱣ ᱟᱠᱚᱣᱟ᱾ ᱟᱨ ᱱᱚᱰᱮ ᱫᱚ ᱪᱮᱫ ᱪᱮᱠᱟᱭᱮᱱᱟ? ᱱᱚᱰᱮ ᱪᱮᱫ ᱠᱚ ᱪᱮᱠᱟ ᱠᱮᱫᱟ? ᱵᱚᱞᱮ 13 ᱛᱟᱹᱨᱤᱠᱷ ᱠᱚ ᱚᱞ ᱮᱫᱟ, ᱢᱤᱫ ᱫᱤᱱ ᱵᱟᱫ 15 ᱛᱟᱹᱨᱤᱠᱷ ᱠᱚ ᱠᱷᱚᱡᱮ ᱠᱟᱱᱟ ᱦᱚᱨᱤᱱᱯᱩᱨ ᱛᱷᱟᱱᱟ ᱨᱮ᱾ ᱪᱮᱫ ᱞᱮᱠᱟᱢ ᱥᱮᱴᱮᱨᱚᱜᱼᱟ? ᱱᱤᱭᱟᱹ ᱥᱚᱨᱠᱟᱨᱤ ᱱᱳᱴᱤᱥ ᱠᱟᱱᱟ? ᱱᱤᱭᱟᱹ ᱥᱚᱨᱠᱟᱨᱤ ᱱᱳᱴᱤᱥ ᱫᱚ ᱵᱟᱝ ᱠᱟᱱᱟ, ᱱᱤᱭᱟᱹ ᱯᱷᱞᱚᱯ ᱱᱳᱴᱤᱥ ᱠᱟᱱᱟ᱾ ᱦᱚᱲ ᱢᱤᱫᱴᱮᱱ ᱵᱷᱟᱠᱟᱣ ᱠᱚ, ᱦᱚᱲ ᱪᱮᱫ ᱞᱮᱠᱟᱛᱮ ᱦᱚᱲ ᱠᱚ ᱵᱚᱛᱚᱨᱚᱜ, ᱪᱮᱫ ᱞᱮᱠᱟ ᱵᱤᱞᱟᱥᱤᱱᱤ ᱴᱩᱰᱩᱭ ᱵᱚᱛᱚᱨᱚᱜ᱾ ᱥᱚᱨᱠᱟᱨᱤ ᱣᱮᱵᱥᱟᱭᱤᱴ ᱨᱮ ᱪᱟᱞᱟᱜ ᱯᱮ ᱟᱨ ᱚᱸᱰᱮ ᱧᱮᱞ ᱯᱮ ᱪᱮᱫ ᱞᱮᱠᱟ ᱠᱟᱹᱱᱩᱱᱤ ᱯᱨᱚᱠᱨᱤᱭᱟ ᱢᱮᱱᱟᱜᱼᱟ᱾ ᱪᱮᱫ ᱞᱮᱠᱟ ᱠᱟᱹᱱᱩᱱ ᱱᱤᱭᱚᱢ ᱢᱮᱱᱟᱜᱼᱟ, ᱚᱸᱰᱮ ᱟᱯᱮ ᱯᱮ ᱧᱮᱞ ᱫᱟᱲᱮᱭᱟᱜᱼᱟ᱾ ᱟᱢ ᱫᱚ ᱛᱮᱦᱮᱧ ᱤᱧ ᱚᱞᱟ, ᱜᱟᱯᱟ ᱢᱮᱭᱟᱝ ᱜᱤᱧ ᱠᱷᱚᱡᱽ ᱢᱮᱭᱟ, ᱱᱤᱭᱟᱹ ᱪᱮᱫ ᱞᱮᱠᱟᱱ ᱠᱮᱥ ᱠᱟᱱᱟ? ᱱᱤᱭᱟᱹ ᱫᱚ ᱚᱱᱟᱛᱮ ᱯᱷᱞᱚᱯ ᱜᱮᱭᱟ᱾ ᱵᱩᱡᱷᱟᱹᱣ ᱛᱟᱵᱚᱱ᱾ ᱟᱨ ᱡᱤᱛᱱᱟ ᱵᱷᱤ ᱤᱭᱩᱴᱩᱵᱟᱨ ᱚᱱᱟ ᱠᱚ ᱫᱚᱱ ᱵᱟᱲᱟᱭ ᱫᱟᱠᱚ, ᱠᱮᱥ ᱠᱟᱣᱫᱮ ᱠᱚ, ᱠᱮᱥ ᱠᱟᱣᱫᱮ, ᱠᱮᱥ ᱟᱠᱟᱭ ᱠᱚ, ᱯᱨᱚᱠᱨᱤᱭᱟ, ᱚᱱᱟ ᱱᱤᱭᱚᱢ ᱢᱮᱱᱟᱜᱼᱟ᱾ ᱟᱢ ᱫᱚ ᱵᱚᱞᱮ ᱛᱮᱦᱮᱧ ᱜᱤᱧ ᱠᱮᱥ ᱟᱢᱟ, ᱛᱮᱦᱮᱧ ᱜᱮ ᱟᱢ ᱫᱚ ᱜᱟᱯᱟ ᱢᱮᱭᱟᱝ ᱜᱮ ᱦᱤᱡᱩᱜ ᱢᱮ᱾ 15 ᱫᱤᱱ ᱭᱟ 1 ᱢᱟᱹᱦᱱᱟᱹ ᱞᱟᱜᱟᱜ ᱠᱟᱱᱟ ᱱᱳᱴᱤᱥ ᱠᱳᱞ ᱨᱮᱫᱚ᱾ ᱟᱢ ᱫᱚ ᱛᱮᱦᱮᱧ ᱜᱟᱯᱟ ᱨᱮᱜᱮ ᱦᱩᱭ ᱜᱚᱫᱚᱜ ᱠᱟᱱᱟ᱾ ᱟᱫᱚ ᱚᱱᱟᱛᱤᱧ ᱢᱮᱱᱫᱟ ᱱᱤᱭᱟᱹ ᱫᱚ ᱯᱷᱞᱚᱯ ᱜᱮᱭᱟ᱾ ᱟᱨ ᱫᱮᱞᱟ, ᱡᱟᱫᱟ ᱵᱟᱹᱧ ᱜᱟᱞᱢᱟᱨᱟᱣᱟ, ᱦᱟᱱᱛᱮ ᱟᱸᱡᱚᱢ ᱞᱮᱯᱮ ᱪᱮᱫ ᱠᱚᱭ ᱚᱱᱟ ᱱᱳᱴᱤᱥ ᱨᱮ ᱚᱞ ᱟᱠᱟᱫᱟ, ᱫᱮᱞᱟ ᱟᱸᱡᱚᱢ ᱯᱮ᱾ और नोटिस पढ़ाव ᱠᱟᱛᱮ ᱟᱸᱡᱚᱢ ᱯᱮ ᱠᱟᱱᱟ᱾ वजीरिया, इस नोटिस के माध्यम से आप दोनों पक्षों को सूचित किया जाता है कि प्रथम पक्ष ने द्वितीय पक्ष के विरुद्ध ईसाई धर्म के विरुद्ध परमेश्वर यीशु मसीहा को लेकर गंदे गंदे गालियां अपने चैनल पर पेश करने के संबंध में लिखित शिकायत किया गया है। इस संदर्भ में आप दोनों पक्ष दिनांक 15/6/25 को समय 10 बजे दिनांक को हरिनपुर थाना में उपस्थित होकर अपना अपना पक्ष रखें। ᱟᱸᱡᱚᱢ ᱠᱮᱫᱟ ᱯᱮ ᱪᱮᱫ ᱞᱮᱠᱟᱱ ᱠᱟᱛᱷᱟ ᱠᱚ ᱚᱞ ᱟᱠᱟᱫᱟ᱾ ᱢᱮᱱᱫᱟ ᱵᱚᱞᱮ ᱯᱨᱚᱵᱷᱩ ᱡᱤᱥᱩ ᱠᱚ ᱜᱟᱱᱫᱤ ᱜᱟᱱᱫᱤ ᱜᱟᱞᱤ ᱨᱮ ᱚᱠᱚᱭᱴᱟᱜ ᱮᱜᱮᱨ ᱠᱮᱫᱮᱭᱟ? ᱚᱱᱠᱟ ᱜᱟᱱᱫᱤ ᱜᱟᱱᱫᱤ, ᱜᱟᱱᱫᱤ ᱜᱟᱱᱫᱤ ᱥᱚᱵᱫ ᱚᱠᱚᱭᱴᱟᱜ ᱤᱭᱩᱡᱟ? ᱜᱟᱱᱫᱤ ᱜᱟᱱᱫᱤ ᱥᱚᱵᱫ ᱟᱱᱯᱟᱲ ᱦᱚᱲ ᱠᱚ ᱤᱭᱩᱡᱟ᱾ ᱟᱨ ᱵᱤᱞᱟᱹᱥ ᱞᱤᱴᱩ ᱯᱟᱲᱦᱟ ᱞᱤᱠᱷᱟᱹ ᱠᱩᱲᱤ ᱠᱟᱱ᱾ ᱟᱨ ᱜᱟᱱᱫᱤ ᱜᱟᱱᱫᱤ ᱚᱠᱚᱭ ᱮᱜᱮᱨ ᱠᱮᱫᱮᱭᱟ? ᱩᱱᱟᱹᱜ ᱯᱟᱲᱦᱟ ᱞᱤᱠᱷᱟᱹ ᱠᱩᱲᱤ ᱵᱚᱞᱮ ᱮᱜᱮᱨᱟ ᱜᱟᱱᱫᱤ ᱜᱟᱱᱫᱤ᱾ ᱟᱨ ᱚᱠᱟᱴᱷᱮᱡ ᱪᱮᱫ ᱥᱟᱹᱵᱩᱛ ᱦᱮᱱᱟᱜᱼᱟ ᱵᱚᱞᱮ ᱜᱟᱱᱫᱤ ᱜᱟᱱᱫᱤ ᱮᱜᱮᱨ ᱠᱟᱫᱮᱭᱟ? ᱤᱧ ᱯᱨᱚᱛᱮᱠ ᱵᱷᱤᱰᱤᱭᱳᱧ ᱧᱮᱞ ᱛᱟᱭᱟ ᱵᱤᱞᱟᱹᱥᱤᱱᱤ ᱴᱩᱰᱩᱣᱟᱜ᱾ ᱟᱨ ᱱᱤᱭᱟᱹ ᱨᱮ ᱱᱩᱭ ᱱᱳᱴᱤᱥ ᱨᱮ ᱚᱞ ᱠᱟᱫᱟ ᱜᱟᱱᱫᱤ ᱜᱟᱱᱫᱤ ᱜᱟᱞᱤ ᱫᱤ, ᱚᱱᱟ ᱯᱨᱚᱵᱷᱩ ᱡᱤᱥᱩ ᱢᱟᱹᱥᱤ ᱠᱚ᱾ ᱟᱨᱮ ᱩᱱᱟᱹᱜ ᱜᱮ ᱯᱟᱜᱚᱞ ᱜᱮᱭᱟᱭ, ᱚᱱᱠᱟ ᱜᱟᱹᱱᱫᱤ ᱜᱟᱹᱱᱫᱤ ᱚᱞᱟ, ᱜᱟᱹᱱᱫᱤ ᱜᱟᱹᱱᱫᱤ ᱮᱜᱮᱨᱟᱭ᱾ ᱱᱤᱭᱟᱹ ᱫᱚ ᱪᱮᱫ ᱠᱟᱱᱟ? ᱢᱤᱫᱴᱮᱱ ᱯᱷᱚᱞᱚᱯ ᱜᱮᱭᱟ, ᱵᱩᱡᱷᱟᱹᱣ? ᱯᱷᱚᱞᱚᱯ ᱜᱮᱭᱟ᱾ ᱱᱩᱠᱩ ᱠᱚ ᱡᱚ ᱠᱚ ᱵᱮᱱᱟᱣᱮᱫ ᱠᱟᱱ, ᱱᱤᱭᱟᱹ ᱫᱚ ᱯᱷᱚᱞᱚᱯ ᱜᱮᱭᱟ᱾ ᱞᱮᱠᱤᱱ ᱟᱵᱚ ᱡᱚ ᱟᱵᱚ ᱥᱟᱱᱛᱟᱞ ᱥᱚᱢᱟᱡᱽ ᱨᱮ ᱡᱤᱛᱱᱟ ᱵᱷᱤ ᱤᱭᱩᱴᱩᱵᱟᱨ ᱠᱚ ᱦᱩᱭᱩᱜ ᱠᱟᱱᱟ, ᱢᱟᱹᱭ ᱜᱤᱫᱽᱨᱟᱹ ᱠᱚᱠᱚ ᱦᱤᱡᱩᱜ ᱠᱟᱱᱟ, ᱠᱩᱲᱤ ᱠᱚᱠᱚ ᱦᱤᱡᱩᱜ ᱠᱟᱱᱟ ᱵᱚ ᱥᱚᱢᱟᱡᱽ ᱨᱚᱲ ᱞᱟᱹᱜᱤᱫ ᱛᱮ, ᱟᱫᱚ ᱱᱩᱠᱩ ᱠᱚ ᱜᱩᱱᱟᱹᱱᱚᱜ ᱠᱟᱱᱟ, ᱪᱮᱫᱟᱜ ᱥᱟᱢᱟᱡᱤᱠ ᱱᱩᱠᱩ ᱡᱚ ᱡᱤᱛᱱᱟ ᱱᱩᱠᱩ ᱨᱟᱹᱥᱠᱟᱹ ᱦᱮᱢᱵᱨᱚᱢ ᱡᱮᱥᱟ ᱢᱮᱱᱟᱜ ᱠᱚᱣᱟ ᱱᱩᱠᱩ ᱦᱚᱲ, ᱱᱩᱠᱩ ᱜᱩᱱᱟᱹᱱᱚᱜ ᱠᱟᱱᱟ, ᱪᱮᱫᱟᱜ ᱥᱟᱱᱛᱟᱲ ᱥᱚᱢᱟᱡᱽ ᱨᱮ ᱦᱚᱲ ᱱᱤᱝᱠᱟ ᱥᱚᱢᱟᱡᱽ ᱵᱟᱨᱮ ᱛᱮᱠᱚ ᱨᱚᱲᱟ? ᱪᱮᱫᱟᱜ? ᱟᱨ ᱨᱚᱲ ᱠᱷᱟᱡ ᱱᱩᱭ ᱫᱚ ᱱᱤᱝᱠᱟ, ᱦᱟᱱᱠᱟ ᱠᱮᱥ ᱟᱭ ᱢᱮ, ᱱᱤᱝᱠᱟ ᱠᱮᱥ ᱟᱭ ᱢᱮ, ᱱᱩᱭ ᱡᱟᱦᱟᱸ ᱞᱮᱠᱟᱛᱮ ᱨᱩᱠᱟᱹᱣ ᱠᱚ ᱢᱮ᱾ ᱱᱩᱠᱩ ᱥᱟᱱᱛᱟᱲ ᱥᱚᱢᱟᱡᱽ ᱨᱮᱦᱚᱸ ᱡᱤᱛᱱᱟ ᱢᱟᱹᱡᱷᱤ ᱵᱮᱵᱚᱥᱛᱷᱟ ᱨᱮ ᱦᱚᱲ ᱢᱮᱱᱟᱜ ᱠᱚᱣᱟ, ᱱᱩᱠᱩ ᱨᱩᱠᱟᱹᱣ ᱠᱚᱯᱮ᱾ ᱵᱟᱯᱮ ᱨᱩᱠᱟᱹᱣ ᱠᱚ ᱠᱷᱟᱡ ᱱᱩᱠᱩ ᱢᱟ ᱟᱜᱮ ᱠᱚ ᱵᱟᱲᱦᱟᱜᱼᱟ, ᱛᱟᱭᱚᱢ ᱫᱚ ᱟᱞᱮ ᱤᱥᱟᱹᱭ ᱦᱚᱲ ᱛᱟᱭᱱᱚᱢ ᱞᱮ ᱛᱟᱦᱮᱱᱟ᱾ ᱱᱤᱭᱟᱹ ᱢᱤᱫᱴᱮᱱ ᱱᱩᱠᱩᱣᱟᱜ ᱛᱷᱤᱝᱠᱤᱝ ᱠᱟᱱᱟ, ᱱᱤᱭᱟᱹ ᱥᱳᱪ ᱠᱟᱱ ᱛᱟᱠᱚᱣᱟ᱾ ᱵᱚᱞᱮ ᱥᱟᱱᱛᱟᱲ ᱥᱚᱢᱟᱡᱽ ᱨᱮ ᱡᱤᱛᱱᱟ ᱠᱩᱲᱤ ᱠᱚ ᱦᱮᱱᱟᱜ, ᱛᱤᱨᱞᱟᱹ ᱠᱚ ᱢᱮᱱᱟᱜ ᱠᱚᱣᱟ, ᱯᱟᱹᱴᱷᱩᱣᱟᱹ ᱠᱚ ᱢᱮᱱᱟᱜ ᱠᱚᱣᱟ, ᱱᱩᱠᱩ ᱟᱜᱮ ᱵᱟᱠᱚ ᱵᱟᱲᱦᱟᱣ᱾ ᱚᱱᱟ ᱤᱭᱟᱹᱛᱮ ᱱᱩᱠᱩ ᱱᱩᱭ ᱵᱤᱞᱟᱥᱤᱱᱤ ᱴᱩᱰᱩ ᱫᱚᱠᱚ ᱫᱟᱵᱟᱣ ᱤᱫᱤᱭᱟ᱾ ᱤᱥᱞᱤᱭᱮ ᱠᱚ ᱫᱟᱵᱟᱣ ᱤᱫᱤ, ᱱᱩᱭ ᱵᱚᱛᱚᱨᱚᱜ, ᱦᱤᱡᱩᱜ ᱠᱟᱱ ᱯᱤᱲᱦᱤ ᱱᱩᱭ ᱧᱮᱞ ᱛᱮ ᱵᱟᱠᱚ ᱪᱮᱫ ᱢᱟ, ᱵᱟᱠᱚ ᱥᱤᱠᱷᱱᱟᱹᱛᱚᱜ ᱢᱟ᱾ ᱟᱫᱚ ᱚᱱᱟᱛᱮ ᱱᱩᱠᱩ ᱫᱚᱠᱚ ᱯᱷᱳᱨᱥ ᱤᱫᱤᱭᱟ, ᱱᱩᱭ ᱫᱚᱠᱚ ᱛᱷᱟᱱᱟ ᱢᱤᱫᱴᱮᱱ ᱯᱷᱚᱞᱚᱯ ᱞᱮᱠᱟ ᱠᱚ ᱠᱮᱥ ᱟᱭ ᱠᱟᱱᱟ, ᱱᱳᱴᱤᱥ ᱠᱚ ᱠᱚᱞ ᱟᱭ ᱠᱟᱱᱟ᱾ ᱤᱧ ᱵᱟᱰᱟᱭ ᱦᱚᱪᱚ ᱠᱮᱫ ᱯᱮᱭᱟ, ᱱᱤᱭᱟᱹ ᱫᱚ ᱪᱮᱫ ᱠᱟᱱᱟ, ᱱᱳᱴᱤᱥ ᱢᱤᱫᱴᱮᱱ ᱯᱷᱚᱞᱚᱯ ᱜᱮᱛᱟ ᱠᱚᱣᱟ, ᱢᱤᱫᱴᱮᱱ ᱟᱯᱷᱣᱟ ᱠᱚ ᱯᱷᱟᱭᱞᱟᱣ ᱮᱫᱟ, ᱵᱚᱞᱮ ᱵᱟᱝ ᱫᱚ ᱟᱞᱮ ᱞᱮ ᱟᱭᱢᱟ ᱠᱚ ᱪᱮᱫ ᱦᱚᱸᱠᱚ ᱪᱮᱠᱟ ᱫᱟᱲᱮᱭᱟᱜᱼᱟ᱾ ᱟᱜᱟᱨ ᱪᱮᱠᱟᱭ ᱠᱷᱟᱡ ᱵᱟᱝ, ᱟᱨ ᱠᱳᱨᱴ ᱨᱮ ᱪᱟᱞᱟᱣ ᱮᱱ ᱠᱮᱥ, ᱭᱟᱱᱤ ᱠᱤ ᱜᱮᱨᱮᱱᱴᱤ ᱚᱞ ᱠᱟᱛᱮ ᱤᱧ ᱮᱢᱟ ᱯᱮ ᱠᱟᱱᱟ, ᱱᱩᱠᱩ ᱦᱟᱨᱟᱜ ᱯᱮᱭᱟ ᱠᱚ᱾ ᱟᱨ ᱱᱩᱭ ᱦᱚᱸᱭ ᱡᱮ ᱱᱩᱭ ᱨᱟᱹᱥᱠᱟᱹ ᱦᱮᱢᱵᱨᱚᱢ, ᱵᱟᱝ ᱫᱚ ᱱᱩᱭ ᱯᱟᱨᱥᱚᱱᱟᱞ ᱠᱮᱥ ᱠᱟᱣᱫᱮᱭᱟ, ᱯᱟᱨᱥᱚᱱᱟᱞ᱾ ᱵᱟᱝ ᱫᱚ ᱱᱩᱭ ᱨᱟᱹᱥᱠᱟᱹ ᱦᱮᱢᱵᱨᱚᱢ ᱨᱮᱱ ᱟᱡ ᱢᱚᱛᱚᱡ ᱨᱮᱱ ᱠᱟᱱ ᱜᱮ ᱡᱤᱥᱩ ᱢᱟᱹᱥᱤ ᱫᱚ᱾ ᱱᱤᱭᱟᱹ ᱟᱹᱰᱤ ᱟᱹᱡᱤᱵ ᱤᱧ ᱧᱮᱞ ᱮᱫᱟ, ᱵᱚᱞᱮ ᱚᱸᱰᱮ ᱟᱡ ᱥᱟᱯᱷᱟ ᱥᱟᱯᱷᱟ ᱚᱞ ᱠᱟᱫᱟ, ᱵᱚᱞᱮ ᱚᱸᱰᱮ ᱪᱮᱫ ᱨᱟᱹᱥᱠᱟᱹ ᱦᱮᱢᱵᱨᱚᱢ᱾ ᱟᱜᱟᱨ ᱚᱸᱰᱮ ᱚᱞ ᱞᱮᱠᱷᱟᱡ ᱠᱟᱞᱤᱥᱤᱭᱟ ᱠᱮ ᱛᱚᱨᱚᱯ ᱥᱮ केस किया जाता है क्या, ऐसा कुछ शिकायत किया जाता है, या मसीहा के तरफ से, ᱥᱮ ᱱᱤᱭᱟᱹ ᱪᱮᱫ ᱠᱚ ᱟᱠᱚᱣᱟᱜ ᱡᱚ ᱧᱩᱛᱩᱢ ᱠᱟᱱ ᱛᱮ, ईसाई के तरफ से, ईसाई समुदाय के तरफ से इसको नोटिस भेजा जाता है या केस किया जाता है, ᱱᱤᱝᱠᱟ ᱠᱚ ᱚᱞ ᱦᱳᱱᱟ ᱪᱟᱦᱤᱭᱮ᱾ ᱟᱨ ᱱᱩᱭ ᱫᱚ ᱪᱮᱫ ᱢᱮᱱᱫᱟ, ᱵᱚᱞᱮ ᱨᱟᱹᱥᱠᱟᱹ ᱦᱮᱢᱵᱨᱚᱢ शिकायत दर्ज किया है ᱟᱭᱟᱜ ᱧᱩᱛᱩᱢ ᱛᱮ᱾ ᱟᱫᱚ ᱱᱩᱠᱩ ᱞᱮᱠᱟᱱ ᱞᱚᱲᱚ ᱫᱚ ᱪᱮᱞᱮ ᱠᱟᱱᱟ ᱠᱚ? ᱟᱜᱟᱨᱮᱢ ᱠᱮᱥ ᱮᱫ ᱠᱟᱱ ᱠᱷᱟᱡ, ᱡᱤᱥᱩ ᱢᱟᱹᱥᱤ ᱧᱩᱛᱩᱢ ᱛᱮ ᱟᱢ ᱠᱮᱥ ᱟᱭ ᱠᱟᱱ ᱠᱷᱟᱡ ᱫᱚ ᱵᱚᱞᱮ ᱟᱢ ᱫᱚ ᱵᱚᱞᱮ ईसाई समुदाय के तरफ से इसको केस किया जाता है या कोई शिकायत लिखते हैं। ᱟᱯᱮᱭᱟᱜ ᱠᱳᱭ ᱥᱚᱝᱜᱚᱴᱷᱚᱱ ᱢᱮᱱᱟᱜ ᱛᱚ, ᱤᱥᱟᱹᱭ ᱥᱚᱝᱜᱚᱴᱷᱚᱱ ᱢᱮᱱᱟᱜ ᱛᱚ, ᱟᱫᱚ ᱥᱚᱝᱜᱚᱴᱷᱚᱱ ᱢᱟᱫᱽᱫᱷᱚᱢ ᱛᱮ ᱠᱮᱥ ᱟᱭ ᱯᱮᱥᱮ᱾ ᱟᱢ ᱟᱢᱟᱜ ᱱᱤᱡᱮᱨ ᱛᱮᱢ ᱠᱮᱥ ᱟᱭ ᱠᱟᱱᱟ, ᱟᱢᱟᱜ ᱵᱮᱠᱛᱤᱜᱚᱛ ᱮᱢ ᱠᱮᱥ ᱟᱭ ᱠᱟᱱᱟ, ᱟᱢᱟᱜ ᱫᱚ ᱩᱱᱤ ᱵᱮᱠᱛᱤᱜᱚᱛ ᱜᱮ ᱞᱟᱹᱲᱦᱟᱹᱭ ᱦᱩᱭᱮᱱ ᱛᱟᱢ, ᱥᱟᱢᱟᱡᱤᱠ ᱞᱟᱹᱲᱦᱟᱹᱭ ᱫᱚ ᱵᱟᱝ ᱦᱩᱭ ᱞᱮᱱ ᱛᱟᱢᱟ ᱟᱢᱟᱜ᱾ ᱟᱨᱮ ᱭᱟᱨ, ᱠᱮᱥᱮᱱ ᱠᱮᱥᱮᱱ ᱦᱚᱲ ᱦᱮᱱᱟᱜ ᱠᱚᱣᱟ, ᱱᱩᱠᱩ ᱠᱚᱫᱚ ᱵᱩᱡᱷᱟᱹᱣ ᱵᱟᱹᱧ ᱧᱟᱢᱮᱫ ᱠᱚᱣᱟ ᱪᱮᱫ ᱞᱮᱠᱟᱱ ᱦᱚᱲ ᱠᱟᱱᱟ ᱠᱚ᱾ ᱱᱤᱭᱟᱹ ᱫᱚ ᱟᱢᱟᱜ ᱵᱮᱠᱛᱤᱜᱚᱛ ᱠᱮᱥ ᱦᱩᱭᱱᱟ, ᱥᱮ ᱵᱮᱠᱛᱤᱜᱚᱛ ᱱᱳᱴᱤᱥ ᱮᱢ ᱵᱷᱮᱡᱟᱣ ᱟᱫᱮᱭᱟ᱾ ᱟᱢ ᱥᱟᱢᱟᱡᱤᱠ ᱡᱮ ᱟᱵᱚ ᱤᱥᱟᱹᱭ ᱥᱚᱢᱟᱡᱽ ᱞᱮᱠᱟ ᱛᱮᱫᱚ ᱟᱢ ᱫᱚ ᱵᱟᱢ ᱠᱮᱥ ᱟᱫᱮᱭᱟ, ᱥᱮ ᱤᱥᱟᱹᱭ ᱥᱚᱢᱟᱡᱽ ᱞᱮᱠᱟ ᱫᱚ ᱵᱟᱢ ᱠᱮᱥ ᱠᱟᱣᱫᱮᱭᱟ, ᱪᱮᱫ ᱜᱮ ᱵᱟᱝ᱾ ᱟᱨᱮᱢ ᱠᱮᱥ ᱟᱭ ᱨᱮᱦᱚᱸ ᱵᱟᱯᱮ ᱪᱤᱠᱟ ᱫᱟᱲᱮᱭᱟᱜᱼᱟ ᱪᱮᱫ ᱦᱚᱸ᱾ ᱪᱮᱫᱟᱜ ᱚᱞ ᱠᱟᱛᱮᱧ ᱮᱢᱟᱣᱟᱯᱮ ᱠᱟᱱᱟ᱾ ᱠᱳᱨᱴ ᱨᱮ ᱪᱟᱞᱟᱣᱮᱱ, ᱟᱯᱮ ᱜᱮᱯᱮ ᱧᱩᱨᱩᱜᱼᱟ ᱰᱷᱟᱢ ᱠᱟᱹᱨᱤ ᱛᱮ᱾ ᱜᱮᱨᱮᱱᱴᱤ ᱚᱞ ᱠᱟᱛᱮᱧ ᱮᱢᱟᱣᱟᱯᱮ ᱠᱟᱱᱟ᱾ ᱤᱧ ᱫᱚ ᱯᱷᱟᱞᱛᱩ ᱵᱟᱹᱧ ᱨᱚᱲᱟ, ᱤᱧ ᱫᱚ ᱚᱣᱟᱡᱤᱵ ᱠᱟᱛᱷᱟᱧ ᱨᱚᱲᱟ᱾ ᱢᱟ ᱛᱚᱵᱮ, ᱟᱭᱢᱟ ᱠᱚ ᱨᱚᱲ ᱠᱮᱫᱟ, ᱢᱟ ᱵᱷᱤᱰᱤᱭᱳ ᱥᱮᱭᱟᱨ ᱯᱮ᱾ ᱢᱟ ᱡᱚᱦᱟᱨ ᱜᱮ ᱥᱟᱱᱟᱢ᱾